ᱫᱟᱜ ᱡᱚᱨᱚᱜ ᱠᱟᱱᱟ ᱦᱟᱸᱜ᱾ ᱚᱸᱰᱮ ᱠᱚ ᱟᱛᱟᱝ ᱟᱠᱟᱫ ᱠᱚ, ᱚᱸᱰᱮ ᱠᱚ ᱟᱛᱟᱝ ᱤᱫᱤᱭᱮᱫᱼᱟ ᱠᱚ, ᱚᱱᱟ ᱫᱚ ᱧᱮᱞ ᱠᱚᱯᱮ᱾ ᱚᱱᱟ ᱠᱟᱺᱰᱤ ᱵᱷᱤᱛᱤᱨ ᱨᱮ ᱡᱩᱫᱤ ᱯᱩᱭᱥᱟᱹ ᱧᱩᱨᱩᱜ ᱠᱷᱟᱱ, ᱟᱨᱦᱚᱸ ᱚᱱᱟ ᱞᱟᱹᱜᱤᱫ ᱛᱮ ᱟᱨᱦᱚᱸ ᱪᱮᱫ ᱪᱚ ᱱᱟᱦᱟᱜ ᱢᱤᱫᱴᱟᱝ ᱦᱩᱭᱩᱜᱼᱟ᱾ ᱯᱷᱟᱭᱱᱟᱞ ᱧᱮᱞ ᱫᱟᱲᱮᱧ ᱠᱟᱱᱟ ᱵᱮᱱ, ᱱᱤᱛᱚᱜ ᱥᱮᱴᱮᱨ ᱦᱩᱭ ᱠᱟᱱᱟ ᱦᱟᱸᱜ, ᱞᱩᱜᱩᱵᱩᱨᱩ ᱞᱮ ᱥᱮᱴᱮᱨ ᱦᱩᱭ ᱠᱟᱱᱟ᱾ ᱱᱚᱣᱟ ᱞᱟᱛᱟᱨ ᱨᱮ ᱢᱮᱱᱟᱜ ᱞᱮᱭᱟ᱾ ᱱᱚᱰᱮ ᱱᱚᱣᱟ ᱡᱟᱭᱜᱟ ᱨᱮ ᱱᱟᱦᱟᱜ ᱯᱟᱨᱠᱤᱝ ᱯᱞᱮᱥ ᱠᱟᱱᱟ᱾ ᱱᱚᱰᱮ ᱫᱚ ᱱᱟᱦᱟᱜ ᱜᱟᱹᱰᱤ ᱠᱚᱞᱮ ᱛᱤᱸᱜᱩ ᱵᱟᱲᱟ ᱠᱮᱜᱼᱟ ᱱᱟᱦᱟᱜ᱾ ᱛᱚ ᱡᱚᱢ ᱵᱟᱲᱟ ᱠᱟᱛᱮᱫ ᱛᱟᱨᱯᱚᱨᱮ ᱞᱮ ᱛᱟᱲᱟᱢᱟ ᱱᱟᱦᱟᱜ᱾ ᱚᱱᱟ ᱵᱩᱨᱩ ᱯᱮ ᱧᱮᱞ ᱫᱟᱲᱮᱭᱟᱜ ᱠᱟᱱᱟ, ᱥᱟᱢᱟᱱᱱᱚ ᱵᱩᱨᱩ, ᱚᱱᱟ ᱵᱩᱨᱩ ᱱᱟᱦᱟᱜ ᱞᱮ ᱛᱟᱲᱟᱢᱟ ᱱᱟᱦᱟᱜ᱾ ᱟᱨ ᱛᱤᱨᱮ ᱱᱟᱦᱟᱜ ᱞᱮ ᱥᱮᱴᱮᱨᱚᱜ ᱠᱟᱱᱟ, ᱛᱤᱨᱮ ᱞᱮ ᱪᱮᱫ ᱞᱮ ᱪᱤᱠᱟᱹᱭᱟ ᱱᱟᱦᱟᱜ, ᱚᱱᱟ ᱠᱚᱧ ᱫᱮᱠᱷᱟᱣ ᱟᱯᱮᱭᱟ᱾ ᱚᱱᱟ ᱠᱚᱨᱮ ᱠᱚ ᱯᱷᱟᱭᱱᱟᱞᱤ ᱱᱩᱠᱩ ᱠᱚ ᱛᱤᱸᱜᱩ ᱵᱟᱲᱟ ᱠᱟᱱᱟ, ᱚᱸᱰᱮ ᱠᱚ ᱡᱚᱢ ᱵᱟᱲᱟᱭᱮᱫ ᱛᱟᱞᱮᱭᱟ ᱠᱚ, ᱨᱮᱥᱴ ᱠᱚᱠᱚ ᱦᱟᱛᱟᱣᱮᱫ ᱛᱟᱞᱮᱭᱟ ᱠᱚ᱾ ᱱᱤᱛᱚᱜ ᱥᱚᱠᱛᱚ ᱥᱤᱛᱩᱝ ᱠᱟᱜᱼᱟ᱾ ᱡᱚᱢ ᱵᱟᱲᱟ ᱠᱟᱛᱮᱫ ᱱᱟᱦᱟᱜ ᱟᱫᱚ ᱛᱟᱲᱟᱢᱟᱞᱮ᱾ ᱱᱩᱠᱩ ᱵᱚᱱ ᱧᱮᱞ ᱫᱟᱲᱮᱭᱟᱜ ᱠᱟᱱᱟ, ᱯᱷᱟᱭᱱᱟᱞᱤ ᱱᱚᱝᱠᱟ ᱛᱮ ᱧᱮᱞ ᱯᱮ, ᱩᱱᱠᱩ ᱠᱤᱱ ᱠᱟᱪᱟᱜ ᱠᱟᱱ ᱛᱟᱞᱮᱭᱟ ᱠᱤᱱ ᱩᱱᱠᱤᱱ᱾ ᱱᱚᱰᱮ ᱯᱮ ᱧᱮᱞ ᱫᱟᱲᱮᱭᱟᱜ ᱠᱟᱱᱟ, ᱯᱷᱟᱭᱱᱟᱞ ᱱᱚᱣᱟᱴᱟᱜ, ᱱᱚᱣᱟ ᱫᱚ ᱦᱩᱭᱩᱜ ᱠᱟᱱᱟ, ᱱᱚᱰᱮ ᱥᱴᱮᱪᱩ ᱠᱚ ᱛᱮᱭᱟᱨ ᱟᱠᱟᱫᱮᱭᱟ ᱠᱚ᱾ ᱱᱚᱰᱮ ᱠᱷᱚᱱ ᱱᱟᱦᱟᱜ ᱟᱹᱪᱩᱨ ᱯᱟᱲᱟᱜᱼᱟ ᱛᱚ, ᱧᱮᱞ ᱫᱟᱲᱮᱭᱟᱜ ᱠᱟᱱᱟ᱾ ᱯᱷᱟᱭᱱᱟᱞ ᱱᱚᱜᱼᱚ ᱱᱚᱝᱠᱟ ᱛᱮ ᱱᱟᱦᱟᱜ ᱱᱚᱰᱮ ᱫᱚ ᱱᱩᱠᱩ ᱠᱚ ᱛᱤᱸᱜᱩ ᱟᱠᱟᱱᱟ ᱵᱟᱵᱟ ᱛᱟᱠᱚ᱾ ᱱᱚᱰᱮ ᱠᱷᱚᱱ ᱟᱹᱪᱩᱨ ᱯᱟᱲᱟᱜᱼᱟ, ᱱᱚᱰᱮ ᱠᱷᱚᱱ ᱱᱟᱴᱟᱜ, ᱟᱨ ᱱᱚᱰᱮ ᱠᱷᱚᱱ ᱜᱮ ᱯᱩᱨᱟᱹ ᱦᱟᱱᱮ ᱞᱩᱜᱩᱵᱩᱨᱩ ᱱᱟᱦᱟᱜ ᱱᱚᱝᱠᱟ ᱛᱮ ᱥᱮᱱ ᱦᱩᱭᱩᱜᱼᱟ᱾ ᱧᱮᱞ ᱫᱟᱲᱮᱭᱟᱜ ᱠᱟᱱᱟ ᱯᱮ, ᱩᱱᱠᱤᱱ ᱠᱤᱱ ᱛᱟᱲᱟᱢ ᱟᱠᱟᱫ ᱛᱟᱹᱠᱤᱱ᱾ ᱱᱚᱰᱮ ᱫᱚ ᱥᱴᱮᱪᱩ ᱠᱚ ᱛᱮᱭᱟᱨ ᱟᱠᱟᱫᱟ ᱠᱚ, ᱚᱱᱮ ᱯᱮ ᱧᱮᱞ ᱫᱟᱲᱮᱭᱟᱜ ᱠᱟᱱᱟ ᱯᱷᱟᱭᱱᱟᱞᱤ᱾ ᱱᱚᱰᱮ ᱱᱚᱣᱟ ᱠᱷᱚᱱ ᱦᱟᱱᱮ ᱵᱩᱨᱩ ᱧᱮᱞᱚᱜ ᱠᱟᱱᱟ, ᱚᱸᱰᱮ ᱥᱮᱱ ᱦᱩᱭᱩᱜ ᱠᱟᱱᱟ᱾ ᱩᱱᱠᱩ ᱠᱚ ᱛᱟᱲᱟᱢ ᱟᱠᱟᱫᱟ ᱠᱚ ᱡᱟᱹᱥᱛᱤ ᱫᱷᱟᱨᱟ ᱜᱮ᱾ ᱢᱟᱲᱟᱝ ᱥᱮᱫ ᱤᱧ ᱫᱮᱠᱷᱟᱣ ᱟᱯᱮ ᱠᱟᱹᱱᱟᱹᱧ, ᱧᱮᱞ ᱯᱮ, ᱠᱚᱱᱴᱤᱱᱤᱭᱩ ᱪᱟᱹᱞᱩᱭ ᱛᱟᱵᱚᱱ ᱯᱮ᱾ ᱦᱮᱸ, ᱛᱟᱲᱟᱢ ᱟᱠᱟᱫ ᱛᱟᱞᱮᱭᱟ ᱠᱚ, ᱧᱮᱞ ᱠᱚᱯᱮ, ᱜᱩᱰ ᱜᱩᱰ ᱠᱚ ᱛᱟᱲᱟᱢ ᱟᱠᱟᱫᱼᱟ᱾ ᱨᱟᱠᱟᱵ ᱠᱟᱱᱟᱞᱮ ᱵᱩᱨᱩ, ᱱᱟᱦᱟᱜ ᱞᱮ ᱨᱟᱠᱟᱵ ᱠᱟᱱᱟᱞᱮ, ᱧᱮᱞ ᱫᱟᱲᱮᱭᱟᱜᱼᱟ ᱯᱮ᱾ ᱛᱚ ᱚᱸᱰᱮ ᱫᱚ ᱚᱱᱟ ᱤᱭᱟᱹ ᱠᱚ ᱫᱚᱦᱚ ᱠᱟᱜᱼᱟ, ᱱᱚᱰᱮ ᱦᱚᱸ ᱯᱟᱨᱠᱤᱝ ᱯᱞᱮᱥ ᱜᱮᱠᱚ ᱛᱮᱭᱟᱨ ᱟᱠᱟᱫ ᱠᱚ᱾ ᱱᱚᱰᱮ ᱫᱚᱠᱚ ᱫᱩᱲᱩᱵ ᱵᱟᱲᱟᱜ ᱞᱟᱹᱜᱤᱫ ᱛᱮᱠᱚ ᱛᱮᱭᱟᱨ ᱟᱠᱟᱫ ᱠᱚ, ᱱᱚᱰᱮ ᱫᱚᱠᱚ ᱧᱮᱞ ᱠᱟᱜᱼᱟ ᱱᱟᱦᱟᱜ᱾ ᱫᱮᱠᱷᱟᱣ ᱧᱮᱞ ᱯᱮ, ᱵᱟᱭ ᱧᱮᱞᱚᱜ ᱠᱟᱱᱟ, ᱢᱟᱱᱮ ᱧᱩᱛ ᱫᱷᱟᱨᱟ ᱜᱮ ᱧᱮᱞᱚᱜ ᱠᱟᱱᱟ, ᱥᱩᱨ ᱧᱚᱜ ᱠᱷᱟᱱ ᱫᱚ ᱧᱮᱞᱚᱜᱼᱟ᱾ ᱵᱮᱥ ᱵᱮᱥ ᱨᱚᱲ ᱤᱫᱤ ᱢᱮ, ᱪᱟᱞᱟᱣ ᱤᱫᱤ᱾ ᱱᱤᱛᱚᱜ ᱫᱚ ᱵᱟᱹᱭ ᱵᱟᱹᱭ ᱨᱚᱲ ᱨᱮᱦᱚᱸ ᱧᱮᱞᱚᱜ ᱜᱮᱭᱟ, ᱡᱳᱨᱮᱢ ᱨᱚᱲ ᱨᱮᱦᱚᱸ ᱧᱮᱞᱚᱜ ᱜᱮᱭᱟ᱾ ᱱᱚᱜᱼᱚ ᱱᱚᱝᱠᱟ ᱛᱮ ᱯᱷᱟᱭᱱᱟᱞᱤ ᱱᱚᱜᱼᱚᱭ ᱯᱮ ᱧᱮᱞ ᱫᱟᱲᱮᱭᱟᱜ ᱠᱟᱱᱟ ᱦᱟᱸᱜ, ᱱᱚᱜᱼᱚ ᱱᱚᱝᱠᱟ ᱛᱮᱞᱮ ᱛᱟᱲᱟᱢ ᱟᱠᱟᱫ ᱞᱮ ᱡᱳᱨᱥᱳᱨ᱾ ᱱᱚᱰᱮ ᱧᱮᱞ ᱯᱮ, ᱱᱚᱜᱼᱚ ᱱᱚᱝᱠᱟ ᱛᱮ ᱡᱟᱭᱜᱟ ᱠᱚ, ᱯᱞᱮᱥ ᱠᱚᱯᱮ ᱧᱮᱞ ᱫᱟᱲᱮᱭᱟᱜ ᱠᱟᱱᱟ᱾ ᱱᱚᱜᱼᱚ ᱱᱚᱣᱟ ᱠᱚᱨᱮ ᱱᱩᱠᱩ ᱠᱚ ᱛᱤᱸᱜᱩ ᱠᱟᱱᱟ ᱠᱚ᱾ ᱢᱟᱲᱟᱝ ᱥᱮᱫ ᱞᱮ ᱛᱟᱲᱟᱢ ᱟᱠᱟᱫ ᱞᱮ ᱟᱹᱰᱤ ᱡᱳᱨᱥᱳᱨ᱾ ᱛᱮᱦᱮᱧᱟᱜ ᱱᱚᱣᱟ ᱠᱚᱱᱴᱮᱱᱴ ᱤᱭᱟᱹ ᱱᱟᱦᱟᱜ ᱛᱮᱦᱮᱧ ᱟᱲᱟᱜᱟ ᱪᱮᱛᱟ ᱦᱟᱸᱜ, ᱫᱷᱤᱱᱟᱹᱝ 6ᱴᱟ ᱛᱮ ᱡᱩᱫᱤ ᱫᱚᱧ ᱫᱟᱲᱮᱭᱟᱜ ᱠᱷᱟᱱ ᱱᱟᱦᱟᱜ ᱫᱷᱤᱱᱟᱹᱝ 6ᱴᱟ ᱛᱮᱧ ᱟᱲᱟᱜᱟ᱾ ᱱᱚᱰᱮ ᱞᱟᱛᱟᱨ ᱨᱮᱜᱮ ᱴᱟᱣᱟᱨ ᱮ ᱧᱟᱢᱮᱜᱼᱟ, ᱪᱮᱛᱟᱱ ᱨᱮᱫᱚ ᱱᱟᱦᱟᱜ ᱵᱟᱭ ᱧᱟᱢᱟ᱾ ᱵᱩᱨᱩ ᱪᱮᱛᱟᱱ ᱨᱮᱫᱚ ᱱᱟᱦᱟᱜ ᱵᱟᱭ ᱧᱟᱢᱟ ᱦᱟᱸᱜ᱾ ᱟᱫᱚ ᱱᱚᱝᱠᱟᱛᱮ ᱥᱮᱱ ᱦᱩᱭᱩᱜ ᱠᱟᱱ ᱜᱮᱭᱟ, ᱱᱩᱠᱤᱱ ᱛᱟᱲᱟᱢ ᱟᱠᱟᱫ ᱛᱟᱹᱞᱤᱧᱟ ᱠᱤᱱ᱾ ᱟᱨ ᱛᱤᱱᱟᱹᱜ ᱡᱤᱞᱤᱧ ᱞᱮ ᱥᱮᱱᱚᱜᱼᱟ ᱱᱟᱦᱟᱜ, ᱫᱮᱠᱷᱟᱣ ᱟᱯᱮ ᱠᱟᱹᱱᱟᱹᱧ ᱢᱟᱲᱟᱝ ᱥᱮᱫ᱾ ᱤᱫᱤ ᱛᱟᱵᱚᱱ ᱯᱮ ᱚᱱᱠᱟ ᱜᱮ ᱱᱟᱦᱟᱜ᱾ ᱱᱤᱛᱚᱜ ᱯᱮ ᱧᱮᱞ ᱫᱟᱲᱮᱭᱟᱹᱧ ᱠᱟᱱᱟ, ᱚᱱᱟ ᱠᱚᱨᱮ ᱱᱟᱦᱟᱜ ᱱᱚᱜᱼᱚᱭ ᱧᱮᱞ ᱫᱟᱲᱮᱭᱟᱜ ᱯᱮ᱾ ᱱᱩᱠᱩ ᱟᱞᱮ ᱞᱮ ᱛᱟᱲᱟᱢ ᱟᱠᱟᱫ, ᱟᱞᱮ ᱨᱮᱱ ᱱᱩᱠᱩ ᱫᱚᱲ ᱫᱚ ᱱᱟᱦᱟᱜ ᱱᱩᱠᱩ ᱠᱚ ᱛᱟᱲᱟᱢ ᱟᱠᱟᱫ ᱛᱟᱞᱮᱭᱟ ᱠᱚ, ᱱᱚᱜᱼᱚ ᱱᱟ ᱠᱚᱨᱮ ᱠᱚ ᱫᱚᱠᱟᱱ ᱟᱠᱟᱫ ᱠᱚ᱾ ᱯᱷᱟᱭᱱᱟᱞᱤ ᱱᱚᱜᱼᱚᱭ ᱯᱮ ᱧᱮᱞ ᱫᱟᱲᱮᱭᱟᱜ ᱠᱟᱱᱟ ᱫᱚᱠᱟᱱ ᱠᱚ, ᱚᱱᱟ ᱠᱚᱨᱮ ᱪᱮᱫ ᱠᱚ ᱛᱤᱨᱭᱳ ᱠᱚ ᱟᱜᱼᱥᱟᱨ ᱠᱚᱠᱚ ᱫᱚᱠᱟᱱ ᱟᱠᱟᱫ ᱠᱚ᱾ ᱚᱱᱟ ᱥᱩᱨ ᱛᱮᱢᱟ ᱵᱟᱹᱧ ᱥᱮᱱ ᱫᱟᱲᱮᱭᱟᱜ ᱠᱟᱱᱟ᱾ ᱟᱜᱼᱥᱟᱨ ᱠᱚᱠᱚ ᱫᱚᱠᱟᱱ ᱟᱠᱟᱫ ᱠᱚ ᱚᱱᱟ ᱠᱚᱨᱮ ᱦᱟᱸᱜ᱾ ᱫᱷᱤᱱᱟᱹᱝ ᱠᱚ ᱡᱩᱫᱤ ᱦᱤᱡᱩᱜ ᱡᱚᱠᱷᱚᱱ ᱤᱧ ᱫᱮᱠᱷᱟᱣ ᱟᱯᱮᱭᱟ ᱱᱟᱦᱟᱜ ᱟᱜᱼᱥᱟᱨ ᱠᱚ, ᱧᱮᱞ ᱫᱟᱲᱮᱭᱟᱜ ᱯᱮ᱾ ᱟᱨ ᱱᱚᱛᱮ ᱫᱚ ᱱᱚᱜᱼᱚ ᱱᱟ ᱠᱚ ᱫᱚᱠᱟᱱ ᱵᱟᱲᱟᱭᱮᱫ ᱜᱮᱭᱟ ᱠᱚ ᱱᱟᱦᱟᱜ᱾ ᱱᱚᱣᱟ ᱠᱚᱨᱮ ᱠᱚ ᱟᱹᱜᱩ ᱵᱟᱲᱟ ᱟᱠᱟᱫ ᱠᱚ, ᱥᱟᱢᱟᱱ ᱠᱚᱠᱚ ᱟᱹᱜᱩ ᱵᱟᱲᱟᱭᱮᱫ ᱜᱮᱭᱟ ᱠᱚ, ᱩᱱᱟᱹᱜ ᱫᱚ ᱟᱹᱣᱨᱤ ᱠᱚ ᱟᱹᱜᱩᱭᱟ᱾ ᱟᱨ ᱱᱚᱰᱮ ᱫᱚ ᱵᱷᱩᱡᱟᱞᱤ ᱠᱚᱠᱚ ᱟᱹᱜᱩ ᱟᱠᱟᱫᱼᱟ᱾ ᱦᱚᱸᱰᱟ ᱵᱷᱩᱡᱟᱞᱤ᱾ ᱵᱷᱩᱡᱟᱞᱤ, ᱚᱱᱮ ᱦᱚᱸᱰᱟ ᱵᱚᱸᱜᱟ ᱵᱷᱩᱡᱟᱞᱤ᱾ ᱱᱚᱰᱮ ᱵᱷᱩᱡᱟᱞᱤ ᱠᱚ ᱟᱹᱜᱩ ᱟᱠᱟᱫᱼᱟ᱾ ᱚᱱᱟ ᱵᱚᱫᱟᱢᱟᱜ ᱞᱟᱹᱜᱤᱫ ᱛᱮ ᱠᱚ ᱟᱹᱜᱩ ᱟᱠᱟᱫ ᱠᱚ, ᱧᱮᱞ ᱫᱟᱲᱮᱭᱟᱜ ᱯᱮ᱾ ᱯᱩᱨᱟᱹ ᱚᱸᱰᱮ ᱵᱚᱸᱜᱟ ᱦᱩᱭᱩᱜ ᱞᱟᱹᱜᱤᱫ ᱛᱮ ᱱᱚᱜᱼᱚ ᱱᱟ ᱠᱚᱨᱮ ᱧᱮᱞ ᱫᱟᱲᱮᱭᱟᱜ ᱠᱟᱱᱟ ᱠᱚ, ᱱᱩᱠᱩ ᱛᱤᱱᱟᱹᱜ ᱠᱚ ᱦᱚᱲ ᱠᱟᱱᱟ ᱠᱚ ᱚᱱᱠᱟᱛᱮ᱾ ᱚᱱᱠᱟᱛᱮ ᱜᱚᱴᱟ ᱱᱚᱜᱼᱚ ᱱᱚᱝᱠᱟ ᱛᱮ ᱦᱟᱸᱜ ᱥᱮᱱ ᱦᱩᱭᱩᱜᱼᱟ ᱛᱚ᱾ ᱱᱚᱣᱟ ᱛᱮ? ᱱᱚᱣᱟ ᱛᱮ ᱥᱮᱱ ᱦᱩᱭᱩᱜᱼᱟ ᱱᱟᱦᱟᱜ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱛᱤᱱᱟᱹᱜ ᱠᱚ ᱦᱚᱲ ᱠᱟᱱᱟ, ᱢᱟᱲᱟᱝ ᱥᱮᱫ ᱤᱧ ᱫᱮᱠᱷᱟᱣ ᱟᱯᱮ ᱠᱟᱱᱟ᱾ ᱧᱮᱞ ᱛᱟᱵᱚᱱ ᱯᱮ ᱦᱟᱸᱜ ᱠᱚᱱᱴᱤᱱᱤᱭᱩ᱾ ᱫᱚᱠᱟᱱ ᱠᱚ ᱟᱹᱰᱤ ᱜᱟᱱ ᱠᱚ ᱟᱹᱜᱩ ᱟᱠᱟᱫ, ᱧᱮᱞ ᱫᱟᱲᱮᱭᱟᱜ ᱠᱟᱱᱟ ᱯᱮ ᱱᱚᱜᱼᱚᱭ ᱫᱚᱠᱟᱱ ᱠᱚ᱾ ᱯᱩᱨᱟᱹ ᱯᱮᱨᱮᱡ ᱩᱛᱟᱹᱨ ᱟᱠᱟᱱᱟ ᱱᱚᱰᱮ, ᱢᱟᱱᱮ ᱟᱨ ᱢᱟᱱᱮ ᱡᱷᱟᱲᱠᱷᱚᱸᱰ ᱨᱮᱭᱟᱜ ᱱᱚᱰᱮ ᱜᱮ ᱡᱚᱛᱚ ᱫᱚᱠᱟᱱ ᱦᱮᱡ ᱪᱟᱵᱟ ᱟᱠᱟᱱᱟ ᱠᱟᱛᱷᱟ ᱨᱮᱭᱟᱜ ᱫᱚ ᱦᱟᱸᱜ᱾ ᱦᱳᱭ, ᱵᱟᱸᱠᱩᱲᱟ ᱡᱟᱭᱜᱟ ᱨᱮᱭᱟᱜ ᱱᱚᱰᱮ ᱡᱚᱛᱚ ᱦᱮᱡ ᱪᱟᱵᱟ ᱟᱠᱟᱱᱟ᱾ ᱦᱮᱸ, ᱧᱮᱞ ᱫᱟᱲᱮᱭᱟᱜ ᱵᱟᱲᱟᱭᱟᱵᱚᱱ ᱡᱚᱛᱚ ᱱᱚᱣᱟ ᱠᱚ, ᱡᱟᱹᱛᱤ ᱠᱚ ᱟᱹᱜᱩ ᱟᱠᱟᱫ ᱠᱚ᱾ ᱥᱟᱺᱜᱤᱧ ᱫᱤᱥᱚᱢ ᱠᱷᱚᱱ ᱠᱚ ᱦᱮᱡ ᱟᱠᱟᱱᱟ, ᱢᱤᱫᱴᱟᱝ ᱡᱤᱱᱤᱥ ᱦᱚᱸ ᱤᱫᱤ ᱛᱚᱨᱟᱭᱟᱵᱚᱱ᱾ ᱦᱳᱭ, ᱡᱮ ᱚᱠᱟ ᱟᱵᱚ ᱚᱠᱟ ᱜᱮᱵᱚ ᱠᱩᱥᱤᱭᱟᱜᱼᱟ, ᱚᱱᱟ ᱜᱮᱵᱚ ᱤᱫᱤᱭᱟ, ᱤᱫᱤᱭᱟᱵᱚᱱ᱾ ᱢᱤᱫᱴᱟᱝ ᱜᱟᱱ ᱵᱚ ᱤᱫᱤ ᱛᱚᱨᱟᱭᱟ᱾ ᱢᱤᱫᱴᱟᱝ ᱱᱟᱣᱟ ᱡᱤᱱᱤᱥ ᱦᱚᱸ ᱧᱮᱞ ᱠᱟᱛᱮ ᱤᱫᱤᱭᱟᱵᱚ᱾ ᱧᱮᱞ ᱫᱟᱲᱮᱭᱟᱜ ᱠᱟᱱᱟ ᱯᱮ, ᱯᱩᱨᱟᱹ ᱜᱩᱰ ᱜᱩᱰ ᱦᱟᱱᱟ ᱢᱟᱲᱟᱝ ᱥᱮᱫ ᱨᱮᱢᱟ ᱥᱟᱰᱮ ᱠᱟᱱ ᱫᱚ, ᱱᱚᱰᱮ ᱯᱮ ᱧᱮᱞ ᱫᱟᱲᱮᱭᱟᱜ ᱠᱟᱱᱟ᱾